ᱦᱮᱞᱳ ᱜᱟᱭᱤᱥ, ᱛᱚᱵᱮ ᱛᱮᱦᱮᱧ ᱟᱨᱦᱚᱸ ᱱᱩᱭ ᱠᱚᱲᱟ ᱡᱟᱦᱟᱸ ᱫᱚ ᱥᱟᱞᱟ ᱡᱤ ᱠᱟᱱ ᱛᱤᱧᱟᱹ ᱱᱩᱭ ᱫᱚ, ᱟᱨ ᱱᱩᱭ ᱛᱟᱹᱞᱤᱧ ᱛᱮᱦᱮᱧ ᱫᱚ ᱢᱮᱱᱟᱜ ᱞᱤᱧᱟ ᱟᱨ ᱵᱷᱟᱸᱰᱟᱱ ᱡᱚᱢ ᱞᱤᱧ ᱦᱮᱡ ᱠᱟᱱᱟ᱾ ᱟᱨ ᱞᱟᱹᱭ ᱢᱮ, ᱪᱮᱫ ᱞᱮᱠᱟᱢ ᱟᱹᱭᱠᱟᱹᱣ ᱮᱫᱟ ᱱᱚᱸᱰᱮ ᱦᱮᱡ ᱠᱟᱛᱮ? ᱢᱚᱡᱽ ᱜᱮ᱾ ᱢᱚᱡᱽ ᱜᱮ᱾ ᱟᱨ ᱪᱮᱫ ᱠᱚᱢ ᱞᱟᱹᱭᱟ? ᱦᱟᱭ ᱜᱟᱭᱤᱥ, এই আমাদের বাগান। খুব ভালো বাগান, হ্যাঁ। খুব ভালো বাগান, ওই জামুন। ᱟᱨ ᱛᱤᱱᱟᱹᱜ ᱫᱤᱱ ᱞᱟᱝ ᱦᱩᱭᱱᱟ ᱱᱚᱸᱰᱮ ᱦᱮᱡ ᱠᱟᱛᱮ? ᱟᱭᱢᱟ ᱫᱤᱱ᱾ ᱟᱭᱢᱟ ᱫᱤᱱ᱾ ᱟᱨ ᱛᱤᱥ ᱛᱮ ᱚᱲᱟᱜ ᱨᱮᱵᱚᱱ ᱪᱟᱞᱟᱜᱼᱟ? ᱛᱤᱥ ᱠᱚ ᱵᱟ? ᱟᱨ ᱛᱟᱹᱠᱩᱲᱤ ᱠᱚ ᱧᱮᱞ ᱪᱚᱭᱮᱥ ᱠᱮᱫ ᱠᱚᱣᱟ ᱥᱮ ᱵᱟᱝ? ᱵᱟᱝ? ᱢᱤᱫᱴᱮᱡ ᱜᱮ᱾ ᱢᱤᱫᱴᱮᱡ ᱜᱮ? ᱚᱠᱚᱭᱴᱟᱜ? ᱦᱮᱸ? ᱯᱨᱤᱭᱟ᱾ ᱪᱤᱞᱤ? ᱪᱤᱞᱤ ᱧᱩᱛᱩᱢᱮᱢ ᱞᱟᱹᱭ ᱠᱮᱫᱟ? ᱥᱟᱜᱮᱱ᱾ ᱵᱟᱝ, ᱠᱩᱲᱤᱭᱟᱜ ᱨᱤᱭᱟ ᱥᱮ ᱪᱤᱞᱤ? ᱨᱤᱭᱟ, ᱨᱤᱭᱟ, ᱨᱤᱭᱟ ᱢᱟᱱᱮ ᱠᱚᱲᱟ᱾ ᱚ᱾ ᱟᱨ ᱛᱮ ᱵᱷᱚᱡᱽ ᱛᱤ ᱨᱮᱞᱟᱝ ᱡᱚᱢᱟ? ᱵᱷᱚᱡᱽ? ᱡᱚᱠᱷᱚᱱ ᱟᱢ ᱴᱟᱠᱞᱟᱜ ᱟᱢ ᱛᱚᱠᱷᱚᱱ᱾ ᱚ᱾ ᱟᱛᱮ ᱤᱧ ᱵᱚᱠᱚᱛ ᱠᱩᱲᱤ ᱢᱮᱱᱟᱭᱟ, ᱚᱸᱰᱮᱧ ᱤᱫᱤ ᱛᱚᱨᱟ ᱢᱮᱭᱟ ᱟᱞᱮ ᱥᱮᱫ, ᱪᱟᱞᱟᱜ ᱥᱮ ᱵᱟᱝ? ᱟᱫᱚ ᱵᱟᱯᱞᱟᱭᱟᱢ? ᱦᱮᱸ, ᱵᱟᱠᱷᱟᱡ ᱫᱚ ᱟᱢ ᱵᱟᱢ ᱵᱟᱯᱞᱟᱭᱮᱭᱟ? ᱟᱢ᱾ ᱵᱟᱝ, ᱦᱟᱱᱛᱮ ᱠᱚᱭᱚᱜ ᱢᱮᱛᱮ᱾ ᱛᱚ ᱜᱟᱭᱤᱥ ᱢᱮᱛᱟ ᱠᱚᱢ᱾ ᱜᱟᱭᱤᱥ᱾ ᱨᱚᱲ ᱢᱮ᱾ ᱟᱨ ᱰᱟᱴᱟ ᱪᱤᱠᱟ ᱧᱩᱨᱩᱭᱮᱱ ᱛᱟᱢᱟ, ᱞᱟᱹᱭ ᱟᱠᱚ ᱥᱮ᱾ ᱰᱟᱴᱟ᱾ ᱪᱮᱫ ᱟᱛᱳ ᱯᱮ ᱦᱮᱡ ᱠᱟᱱᱟ? ᱦᱮᱸ? ᱪᱮᱫ ᱟᱛᱳ? ᱥᱟᱹᱠᱤᱞᱯᱩᱨ ᱟᱛᱳ᱾ ᱥᱟᱹᱠᱤᱞᱯᱩᱨ? ᱟᱨ ᱨᱟᱹᱱᱤ ᱯᱟᱹᱦᱲᱤ ᱠᱟᱱ ᱱᱚᱣᱟ ᱢᱟ᱾ ᱨᱚᱝᱜᱚᱯᱟᱴᱤ᱾ ᱪᱤᱞᱤ? ᱨᱚᱝᱜᱚᱯᱟᱴᱤ᱾ ᱟᱨ ᱪᱮᱫ ᱯᱤᱴᱷᱟᱹ ᱵᱚᱱ ᱡᱚᱢ ᱠᱮᱫᱟ? ᱪᱤᱠᱮᱱ ᱡᱚᱢ ᱛᱚ᱾ ᱢᱟ ᱞᱟᱹᱭ ᱠᱚᱢ ᱥᱮ ᱵᱟᱝᱞᱟ ᱛᱮ᱾ ᱦᱮᱸ᱾ ᱩᱱᱤ ᱪᱤᱞᱤ ᱠᱟᱱᱟᱭ ᱩᱱᱤ? ᱩᱱᱤ ᱪᱤᱞᱤ ᱠᱟᱱᱟᱭ? ᱰᱟᱝᱨᱟ᱾ ᱰᱟᱝᱨᱟ ᱠᱟᱱᱟᱭ? ᱦᱮᱸ᱾ ᱧᱮᱞ ᱠᱟᱜ ᱠᱚᱜᱮᱭᱟ ᱛᱮᱢ? ᱦᱮᱸ᱾ ᱜᱟᱹᱭ ᱞᱮᱠᱟ ᱤᱧ ᱢᱟᱧ ᱧᱮᱞᱮ ᱠᱟᱱ᱾ ᱚᱠᱚᱭ ᱵᱟᱝ ᱠᱟᱱᱟᱭ? ᱛᱚ ᱰᱟᱝᱨᱟ ᱠᱟᱱᱟᱭ? ᱦᱮᱸ᱾ ᱰᱟᱝᱨᱟ ᱦᱚᱸᱠᱚ ᱛᱚᱣᱟᱭ ᱛᱮ? ᱦᱮᱸ᱾ ᱛᱚᱣᱟᱭ ᱜᱮᱭᱟ ᱠᱚ? ᱦᱮᱸ᱾ ᱚᱸᱰᱮ ᱫᱩᱫᱩ ᱵᱟᱹᱧ ᱧᱮᱞ ᱠᱮᱫᱟᱢ? ᱫᱩᱫᱩ ᱢᱮᱱᱟᱜ ᱛᱟᱭ? ᱟᱫᱚ ᱰᱟᱝᱨᱟ ᱦᱚᱸ ᱠᱟᱹᱴᱤᱡ ᱜᱮ ᱫᱩᱫᱩ ᱛᱟᱦᱮᱱ᱾ ᱮᱢᱟ᱾ ᱪᱮᱫ? ᱵᱟᱵᱟ᱾ ᱫᱟᱜ᱾ ᱟᱨ ᱦᱟᱱᱛᱮ ᱨᱮᱫᱚ ᱚᱠᱚᱭ ᱢᱮᱱᱟᱜᱼᱟ? ᱦᱟᱱᱛᱮ ᱨᱮ? ᱢᱮᱱ ᱦᱟᱱᱛᱮ ᱨᱮ᱾ ᱚᱠᱚᱭ ᱠᱟᱱᱟᱭ ᱩᱱᱤ? ᱫᱤᱫᱤ᱾ ᱟᱢ ᱫᱤᱫᱤ ᱠᱟᱱᱟᱭ? ᱦᱮᱸ᱾ ᱟᱨ ᱤᱧ ᱫᱚ ᱪᱤᱞᱤ ᱠᱟᱱᱟᱭ? ᱤᱧ ᱛᱮᱧᱟᱝ᱾ ᱚᱠᱚᱭ ᱠᱟᱱᱟᱭ? ᱤᱧ ᱛᱮᱧᱟᱝ᱾ ᱟᱢ ᱛᱮᱧᱟᱝ ᱠᱟᱱᱟᱭ? ᱦᱮᱸ᱾ ᱟᱪᱪᱷᱟ᱾ ᱟᱨ ᱪᱮᱫ ᱠᱚ ᱛᱚᱵᱮ ᱞᱟᱹᱴᱩ ᱠᱟᱛᱮᱢ ᱪᱤᱠᱟᱹᱭ ᱛᱟᱞᱟᱝᱟ? ᱞᱟᱹᱴᱩ ᱠᱟᱛᱮ᱾ ᱞᱟᱹᱴᱩ ᱠᱟᱛᱮ ᱪᱤᱞᱤᱢ ᱵᱮᱱᱟᱜᱼᱟ? ᱪᱤᱞᱤ? ᱰᱟᱠᱛᱟᱨ᱾ ᱰᱟᱠᱛᱚᱨ? ᱦᱮᱸ᱾ ᱟᱨ ᱤᱧᱮᱢ ᱯᱟᱹᱴᱤᱧ ᱜᱮᱭᱟ? ᱦᱮᱸ᱾ ᱦᱮᱸ? ᱦᱮᱸ᱾ ᱤᱧ ᱫᱚ ᱵᱟᱹᱧ ᱯᱟᱹᱴᱤᱭᱟ, ᱟᱢ ᱥᱮ ᱵᱚᱛᱚᱨ ᱜᱮ ᱥᱩᱭᱤᱧ ᱧᱮᱞᱟ᱾ ᱮᱦᱮᱸ᱾ ᱯᱟᱹᱴᱤᱧ ᱜᱮᱭᱟᱢ ᱮᱱᱦᱚᱸ? ᱦᱮᱸ᱾ ᱦᱮᱸ? ᱦᱮᱸ᱾ ᱟᱫᱚ ᱥᱟᱵ ᱠᱟᱛᱮ᱾ ᱪᱤᱠᱟᱹᱛᱮ? ᱥᱟᱵ ᱠᱟᱛᱮ᱾ ᱟᱨ ᱵᱟᱹᱧ ᱨᱩᱣᱟᱹᱜ ᱨᱮᱦᱚᱸ ᱯᱟᱹᱴᱤᱧᱟ? ᱦᱮᱸ᱾ ᱦᱮᱸ? ᱦᱮᱸ᱾ ᱦᱮᱸ, ᱵᱟᱹᱧ ᱵᱚᱛᱚᱨᱟᱢ ᱠᱟᱱᱟ ᱛᱚᱵᱮ᱾ ᱟᱨ ᱱᱟᱛᱟᱥᱟ ᱛᱟᱹᱠᱤᱱ ᱚᱠᱟ ᱠᱮᱫ ᱠᱤᱱᱟ? ᱱᱟᱛᱟᱥᱟ ᱛᱟᱹᱠᱤᱱ? ᱦᱮᱸ? ᱚᱲᱟᱜ᱾ ᱚᱲᱟᱜ ᱨᱮ? ᱦᱮᱸ, ᱟᱞᱮ ᱚᱲᱟᱜ᱾ ᱚ᱾ ᱱᱤᱭᱟᱹᱴᱟᱜ ᱚᱲᱟᱜ ᱫᱚ ᱵᱟᱝ, ᱟᱞᱮ ᱚᱲᱟᱜ᱾ ᱟᱯᱮ ᱚᱲᱟᱜ? ᱦᱮᱸ᱾ ᱟᱨ ᱱᱚᱛᱮ ᱨᱮ ᱦᱮᱡ ᱠᱟᱛᱮ ᱪᱮᱫ ᱞᱮᱠᱟᱢ ᱟᱹᱭᱠᱟᱹᱣ ᱮᱫᱟ? ᱢᱚᱡᱽ ᱜᱮ᱾ ᱢᱚᱡᱽ ᱜᱮ? ᱦᱮᱸ᱾ ᱡᱷᱟᱲᱠᱷᱚᱸᱰ ᱫᱤᱥᱚᱢ ᱢᱚᱡᱽ ᱜᱮ ᱟᱹᱭᱠᱟᱹᱜ ᱠᱟᱱᱟ ᱥᱮ ᱵᱟᱝᱜᱟᱞ? ᱡᱷᱟᱲᱠᱷᱚᱸᱰ᱾ ᱡᱷᱟᱲᱠᱷᱚᱸᱰ? ᱦᱮᱸ᱾ ᱡᱷᱟᱲᱠᱷᱚᱸᱰ ᱫᱚ ᱵᱟᱝ, ᱡᱷᱟᱠᱟᱲ᱾ ᱡᱷᱟᱠᱟᱲ? ᱡᱷᱟᱠᱟᱲ ᱫᱚ ᱵᱟᱝ, ᱡᱷᱟᱠᱟᱲ᱾ ᱠᱷᱚᱵᱚᱨ ᱞᱟᱹᱭ ᱢᱮ᱾ ᱠᱷᱟᱵᱟᱨ, ᱠᱷᱟᱵᱚᱨ, ᱠᱷᱚᱵᱚᱨ᱾ ᱵᱟᱝ, ᱚᱱᱟ ᱠᱷᱚᱵᱚᱨ ᱫᱚ ᱵᱟᱝ, ᱮᱴᱟᱜ ᱞᱟᱹᱭ ᱛᱟᱞᱟᱝ ᱢᱮ ᱠᱟᱛᱷᱟ᱾ ᱠᱷᱚᱵᱚᱨ, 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 ᱢᱟᱱᱮ ᱪᱮᱫ ᱠᱷᱚᱵᱚᱨ? ᱠᱷᱚᱵᱚᱨ᱾ ᱟᱨ ᱟᱢ ᱤᱧ ᱪᱚᱴ ᱨᱮ ᱦᱚᱵᱚᱨ᱾ ᱦᱮᱸ᱾